लड़कियों को मेकअप का ताना देने वाले लड़के, कसम खाओ। ᱨᱟᱜᱟᱢ ᱪᱮ ᱨᱚᱲᱟᱢ ᱵᱟᱭ ᱴᱷᱤᱠᱟᱹᱜ ᱠᱟᱱᱟ᱾ ᱮ ᱵᱤᱴᱤ ᱪᱩᱝᱜᱤ, ᱮ ᱵᱤᱴᱤ ᱪᱩᱝᱜᱤ, ᱜᱤᱫᱽᱨᱟᱹ ᱫᱚ ᱢᱮᱱᱟᱭᱟ ᱥᱮ ᱵᱟᱝᱟ? ᱵᱤᱴᱤ ᱪᱩᱝᱜᱤ, ᱟᱯᱮ ᱥᱤᱸᱜᱟᱹᱲ ᱢᱮ᱾ ᱮ ᱵᱤᱴᱤ ᱪᱩᱝᱜᱤ, ᱪᱩᱝᱜᱤ᱾ ᱭᱟ, ᱟᱢ ᱢᱟ ᱫᱤᱱ ᱜᱤᱧ ᱢᱟᱱᱟ ᱟᱠᱟᱫ ᱢᱮᱭᱟ ᱥᱮ? ᱱᱚᱣᱟ ᱪᱟᱹᱞᱩ ᱢᱳᱵᱟᱭᱤᱞ ᱫᱚ ᱟᱞᱚᱢ ᱦᱚᱴᱚᱨᱟ, ᱟᱞᱚᱢ ᱦᱚᱴᱚᱨᱟ᱾ ᱦᱟᱯᱮ, ᱱᱚᱣᱟ ᱦᱚᱴᱚᱨ ᱦᱚᱴᱚᱨ ᱛᱮᱜᱮ ᱟᱢᱟᱜ ᱯᱟᱲᱟ ᱞᱟᱛᱟᱨ ᱟᱠᱟᱱ ᱛᱟᱢᱟ᱾ ᱵᱚᱦᱚᱜ ᱞᱟᱛᱟᱨ ᱟᱠᱟᱱ ᱛᱟᱢᱟ᱾ ᱩᱰᱟᱹᱝ ᱚᱡᱷᱟ, ᱩᱰᱟᱹᱝ ᱰᱟᱠᱛᱚᱨ ᱪᱤᱞᱤ ᱦᱚᱸ ᱵᱟᱝ ᱠᱚ ᱥᱤᱫᱷᱟᱹ ᱫᱟᱲᱮᱭᱟᱜ ᱠᱟᱱ ᱛᱟᱢᱟ᱾ ᱮᱱᱟᱝ ᱥᱮᱛᱟᱜ ᱨᱮ ᱚᱡᱷᱟ ᱴᱷᱮᱱᱤᱧ ᱪᱟᱞᱟᱣ ᱞᱮᱱᱟ, ᱩᱱᱤ ᱦᱚᱸᱭ ᱢᱟᱱᱟ ᱠᱮᱫᱟ᱾ ᱢᱮᱱ ᱠᱮᱜᱼᱟᱭ, ᱟᱢᱤᱧ ᱦᱚᱯᱚᱱ ᱮᱨᱟ ᱫᱚ ᱛᱤᱥ ᱨᱮᱦᱚᱸ ᱵᱟᱝ ᱥᱤᱫᱷᱟᱹᱜᱼᱟ᱾ ᱮᱭ ᱭᱳ, ᱩᱰᱤ ᱯᱚ ᱭᱳ, ᱫᱟᱠᱟ ᱨᱮᱸᱜᱮᱡ ᱠᱟᱫᱤᱧᱟ, ᱫᱩᱥᱮ ᱪᱮᱫ ᱠᱚ ᱩᱛᱩ ᱟᱠᱟᱫ ᱠᱷᱟᱱ ᱫᱟᱠᱟ ᱠᱟᱹᱴᱤᱡ ᱞᱩ ᱢᱮ ᱫᱩ ᱭᱳ᱾ ᱮ ᱵᱟ, ᱤᱧ ᱫᱚ ᱪᱮᱫ ᱦᱚᱸ ᱵᱟᱹᱧ ᱩᱛᱩ ᱟᱠᱟᱫᱼᱟ᱾ ᱛᱤᱱᱟᱹᱜ ᱫᱤᱱ ᱛᱮᱧ ᱩᱛᱩᱭᱮᱱᱟ, ᱮᱱᱠᱷᱟᱱ ᱢᱩᱱᱜᱟᱹ ᱟᱲᱟᱜ ᱛᱤᱠᱤ ᱦᱚᱸ ᱵᱟᱹᱧ ᱩᱛᱩ ᱟᱠᱟᱫᱼᱟ᱾ ᱢᱩᱱᱜᱟᱹ ᱟᱲᱟᱜ ᱛᱤᱠᱤ ᱦᱚᱸ ᱵᱟᱹᱧ ᱩᱛᱩ ᱟᱠᱟᱫᱼᱟ᱾ ᱪᱟᱞᱟᱜ ᱢᱮ ᱫᱩ ᱞᱚᱜᱚᱱ, ᱥᱩᱠᱟᱹ ᱛᱟᱹᱱᱤᱡ ᱨᱮᱦᱚᱸ ᱵᱟᱨᱭᱟ ᱜᱟᱱ ᱱᱟᱯᱟᱭ ᱢᱮ ᱫᱩ᱾ ᱴᱷᱤᱠ ᱜᱮᱭᱟ, ᱨᱟᱯᱟᱜ ᱢᱮ ᱛᱚᱵᱮ᱾ ᱭᱟ, ᱪᱟᱞᱟᱣ ᱜᱚᱫᱚᱜ ᱢᱮ᱾ ᱦᱟᱭ, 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 ᱦᱟᱭ᱾ ᱤᱧᱤᱡ ᱦᱚᱯᱚᱱ ᱮᱨᱟ ᱚᱠᱟ ᱦᱤᱞᱳᱜ ᱠᱷᱚᱱ ᱱᱚᱣᱟ ᱪᱟᱹᱵᱩ ᱢᱳᱵᱟᱭᱤᱞ ᱤᱧ ᱦᱟᱛᱟᱣ ᱟᱫᱮᱭᱟ, ᱟᱨ 10 ᱫᱤᱱ ᱛᱟᱭᱱᱚᱢ ᱠᱷᱟᱱ ᱜᱮ ᱯᱩᱨᱟᱹ ᱞᱟᱛᱟᱨ ᱩᱛᱟᱹᱨᱮᱱ ᱛᱟᱭᱟ᱾ ᱪᱤᱞᱤ ᱚᱱᱠᱟ ᱟᱞᱮ ᱴᱚᱞᱟ ᱨᱮ ᱵᱟᱹᱫᱤ ᱵᱟᱹᱭᱨᱤ ᱢᱮᱱᱟᱜ ᱠᱚᱛᱮ ᱵᱚᱦᱚᱜ ᱠᱚ ᱞᱟᱛᱟᱨ ᱠᱟᱜ ᱛᱟᱭᱟ᱾ ᱩᱰᱟᱹᱝ ᱚᱡᱷᱟ, ᱩᱰᱟᱹᱝ ᱰᱟᱠᱛᱚᱨ, ᱪᱤᱞᱤ ᱦᱚᱸ ᱵᱟᱝ ᱠᱚ ᱫᱟᱲᱮᱭᱟᱜ ᱠᱟᱱᱟ᱾ ᱤᱧ ᱜᱤᱧ ᱫᱟᱜ ᱤᱭᱟᱹᱧ, ᱨᱟᱪᱟᱭᱟᱹᱧ, ᱡᱚᱜ ᱤᱭᱟᱹᱧ, ᱤᱧ ᱜᱮ ᱡᱷᱚᱛᱚᱱᱟᱜ ᱤᱧ ᱠᱟᱹᱢᱤ ᱠᱟᱱᱟ᱾ ᱦᱮ ᱪᱟᱸᱫᱚ ᱵᱚᱸᱜᱟ, ᱟᱫᱚ ᱛᱤᱱᱟᱹᱜ ᱫᱤᱱ ᱱᱚᱝᱠᱟ ᱫᱚ ᱟᱫᱚ ᱤᱧ ᱠᱟᱹᱢᱤᱭᱟ? ᱦᱮ ᱪᱚᱴ ᱪᱟᱸᱫᱚ, ᱚᱠᱚᱭ ᱚᱱᱠᱟ ᱢᱟᱹᱱᱢᱤ ᱢᱮᱱᱟᱭᱟ ᱤᱧᱤᱡ ᱦᱚᱯᱚᱱ ᱮᱨᱟᱭ ᱯᱷᱟᱨᱪᱟ ᱫᱟᱲᱮᱭᱟᱭᱟ? ᱚᱠᱚᱭ ᱠᱚᱨᱮᱱ ᱵᱚᱸᱜᱟ ᱠᱚᱠᱚ ᱵᱟᱹᱲᱤᱡ ᱟᱠᱟᱱ ᱛᱟᱯᱮᱭᱟ ᱟᱨ ᱚᱠᱚᱭ ᱚᱲᱟᱜ ᱠᱚᱨᱮ ᱵᱷᱩᱛ ᱠᱚᱠᱚ ᱵᱚᱞᱚ ᱟᱠᱟᱱᱟ, ᱰᱟᱭᱨᱮᱠᱴ ᱥᱤᱨᱤᱭᱟᱞ ᱨᱮ ᱫᱚᱦᱚ ᱠᱟᱛᱮᱧ ᱦᱚᱴᱚᱨ ᱦᱚᱴᱚ ᱠᱚᱣᱟ᱾ ᱚᱠᱚᱭ ᱠᱚᱨᱮᱱ ᱵᱚᱸᱜᱟ ᱠᱚᱠᱚ ᱵᱟᱹᱲᱤᱡ ᱟᱠᱟᱱ ᱛᱟᱯᱮᱭᱟ ᱡᱮ? ᱚᱲᱟᱜ ᱠᱚᱨᱮ ᱵᱷᱩᱛ ᱠᱚᱠᱚ ᱵᱚᱞᱚ ᱠᱟᱱᱟ, ᱰᱟᱭᱨᱮᱠᱴ ᱦᱚᱴᱚᱨ᱾ ᱟᱪᱪᱷᱟ, ᱟᱹᱵᱤᱱ ᱫᱚᱵᱤᱱ ᱚᱠᱚᱭ ᱠᱟᱱᱟ? ᱪᱮᱫᱟᱜ ᱵᱤᱱ ᱦᱩᱫᱩᱨ ᱢᱩᱫᱩᱨᱚᱜ ᱠᱟᱱᱟ? ᱟᱹᱞᱤᱧ ᱫᱚ ᱦᱚᱴᱚᱨ ᱵᱟᱵᱟ᱾ ᱦᱚᱴᱚᱨ ᱵᱟᱵᱟ? ᱦᱚᱴᱚᱨ ᱵᱟᱵᱟ᱾ ᱚᱠᱟ ᱠᱷᱚᱱ ᱵᱤᱱ ᱦᱮᱡ ᱟᱠᱟᱱᱟ? ᱦᱳᱭ᱾ ᱟᱹᱞᱤᱧ ᱫᱚ ᱦᱟᱱᱟ ᱞᱩᱜᱩ ᱵᱩᱨᱩ ᱰᱚᱸᱰᱟ ᱠᱷᱚᱱ ᱞᱤᱧ ᱦᱮᱡ ᱟᱠᱟᱱᱟ᱾ ᱞᱩᱜᱩ ᱵᱩᱨᱩ ᱰᱚᱸᱰᱟ? ᱢᱮᱱᱠᱷᱟᱱ ᱟᱹᱵᱤᱱ ᱫᱚ ᱪᱮᱫ ᱠᱚ ᱚᱱᱠᱟ ᱵᱤᱱ ᱠᱟᱹᱢᱤ ᱵᱟᱲᱟᱭᱟ? ᱟᱹᱞᱤᱧ? ᱦᱳᱭ᱾ ᱟᱹᱞᱤᱧ? ᱦᱳᱭ᱾ ᱟᱹᱞᱤᱧ ᱚᱠᱚᱭᱟᱜ ᱚᱲᱟᱜ ᱠᱚ ᱵᱷᱤᱸᱫᱟᱹᱲ ᱟᱠᱟᱱ ᱛᱟᱭᱟ, ᱚᱠᱚᱭ ᱠᱚ ᱯᱚᱲᱛᱮ ᱟᱠᱟᱱ ᱛᱟᱭᱟ, ᱛᱤ ᱠᱚ ᱞᱚᱠᱲᱮ ᱟᱠᱟᱱ ᱛᱟᱭᱟ, ᱟᱨ ᱚᱠᱚᱭ ᱚᱲᱟᱜ ᱠᱚᱨᱮ ᱵᱚᱸᱜᱟ ᱠᱚ ᱵᱷᱩᱛ ᱠᱚᱠᱚ ᱵᱚᱞᱚ ᱟᱠᱟᱱᱟ, ᱩᱱᱠᱩ ᱰᱟᱭᱨᱮᱠᱴ ᱥᱤᱨᱤᱭᱟᱞ ᱨᱮ ᱫᱚᱦᱚ ᱠᱟᱛᱮ ᱞᱤᱧ ᱦᱚᱴᱚᱨ ᱩᱰᱩᱠ ᱠᱚᱣᱟ᱾ ᱭᱟ, ᱤᱧ ᱫᱚ ᱦᱚᱯᱚᱱ ᱮᱨᱟ ᱵᱮᱥᱤ ᱞᱟᱹᱭᱟ, ᱵᱟᱠᱷᱟᱱ ᱡᱟᱦᱟᱸ ᱜᱚᱫ ᱟᱠᱟᱱ ᱜᱮ᱾ ᱟᱪᱪᱷᱟ, ᱦᱚᱴᱚᱨ ᱵᱟᱵᱟ, ᱦᱮᱸ? ᱟᱹᱞᱤᱧ ᱚᱲᱟᱜ ᱨᱮ ᱟᱹᱰᱤ ᱢᱟᱨᱟᱝ ᱚᱥᱩᱵᱤᱫᱷᱟ ᱦᱩᱭ ᱠᱟᱱᱟ᱾ ᱟᱹᱰᱤ ᱢᱟᱨᱟᱝ ᱚᱥᱩᱵᱤᱫᱷᱟ ᱦᱩᱭ ᱠᱟᱱᱟ᱾ ᱦᱮᱸ᱾ ᱴᱷᱤᱠ ᱜᱮᱭᱟ, ᱦᱚᱴᱚᱨ ᱥᱤᱫᱷᱟᱹᱭᱟ ᱵᱚᱱ᱾ ᱠᱟᱛᱷᱟ ᱫᱚ ᱪᱮᱫ ᱦᱚᱸ ᱵᱟᱝᱟ, ᱤᱧᱤᱡ ᱦᱚᱯᱚᱱ ᱮᱨᱟ ᱞᱟᱛᱟᱨ ᱟᱠᱟᱱ ᱛᱟᱭᱟ, ᱵᱚᱦᱚᱜ ᱞᱟᱛᱟᱨ ᱟᱠᱟᱱ ᱛᱟᱭᱟ᱾ ᱩᱱᱟᱹᱜ ᱰᱟᱠᱛᱚᱨ, ᱩᱱᱟᱹᱜ ᱚᱡᱷᱟ, ᱪᱤᱞᱤ ᱦᱚᱸ ᱵᱟᱝ ᱠᱚ ᱯᱷᱟᱨᱪᱟ ᱫᱟᱲᱮᱭᱟᱭ ᱠᱟᱱᱟ᱾ ᱦᱚᱴᱚᱨ ᱥᱤᱫᱷᱟᱹ ᱛᱮ, ᱦᱚᱴᱚᱨ ᱥᱤᱫᱷᱟᱹ ᱛᱮ᱾ ᱡᱩᱫᱤ ᱵᱤᱱ ᱯᱷᱟᱨᱪᱟᱭᱮᱭᱟ ᱟᱨ ᱵᱤᱱ ᱥᱤᱫᱷᱟᱹᱭ ᱛᱟᱭᱟ, ᱢᱮᱱᱠᱷᱟᱱ ᱪᱮᱫ ᱜᱮᱵᱤᱱ ᱠᱷᱚᱡᱚᱜᱼᱟ, ᱚᱱᱟ ᱜᱮᱞᱤᱧ ᱮᱢᱟ ᱵᱤᱱᱟ᱾ ᱥᱟᱹᱨᱤ? ᱦᱮᱸ᱾ ᱟᱪᱪᱷᱟ, ᱴᱷᱤᱠ ᱜᱮᱭᱟ᱾ ᱡᱩᱫᱤ ᱞᱤᱧ ᱯᱷᱟᱨᱪᱟ ᱠᱮᱫᱮ ᱜᱮᱭᱟ, ᱮᱱᱠᱷᱟᱱ ᱠᱟᱹᱴᱤᱡ ᱦᱟᱢᱟᱞ ᱧᱚᱜ ᱯᱟᱲᱟᱣ ᱟᱹᱵᱤᱱᱟ᱾ ᱦᱟᱢᱟᱞ ᱧᱚᱜ? ᱦᱟᱢᱟᱞ ᱧᱚᱜ, ᱦᱟᱢᱟᱞ ᱧᱚᱜ ᱢᱟᱱᱮ ᱦᱩᱭᱩᱜ ᱠᱟᱱᱟ 50,000 ᱴᱟᱠᱟ ᱪᱩᱲᱤᱭᱟ᱾ 50,000? ᱚᱱᱟ ᱥᱟᱶᱛᱮ 17.5ᱴᱤ ᱞᱮᱭᱚᱨ ᱥᱤᱢ᱾ ᱟᱪᱪᱷᱟ, ᱵᱟᱵᱟ, ᱞᱮᱣᱮᱨ ᱦᱚᱸ ᱵᱚᱸᱜᱟ ᱵᱩᱨᱩ ᱨᱮᱠᱚ ᱞᱟᱜᱟᱜ ᱠᱟᱱ ᱜᱮᱭᱟ᱾ ᱦᱮᱸ, ᱱᱮᱛᱟᱨ ᱧᱮᱞ ᱢᱮ, ᱯᱩᱸᱰ ᱥᱤᱢ ᱯᱟᱱᱛᱮ ᱟᱹᱰᱤ ᱟᱸᱴ ᱠᱟᱱᱟ, ᱵᱟᱠᱚ ᱧᱟᱢᱚᱜ ᱠᱟᱱᱟ᱾ ᱟᱫᱚ ᱤᱧ ᱱᱚᱝᱠᱟᱱ ᱵᱟᱵᱟ ᱠᱟᱹᱱᱟᱹᱧ, ᱟᱫᱚ ᱩᱱᱠᱩ ᱞᱮᱣᱮᱨ ᱥᱤᱢ ᱠᱚ ᱩᱱᱠᱩ ᱫᱚᱨᱠᱟᱨ ᱛᱚ, ᱟᱫᱚ ᱤᱧᱟᱹᱜ ᱜᱤᱧ ᱠᱚᱨᱟᱣ ᱠᱟᱜ ᱠᱟᱱ ᱜᱮᱭᱟ᱾ ᱟᱫᱚ ᱵᱟᱵᱟ, 17.5ᱴᱤ ᱢᱟᱱᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱥᱟᱰᱮ ᱢᱟᱱᱮ ᱫᱚ ᱚᱠᱟ ᱞᱮᱠᱟ ᱢᱟᱱᱮ? ᱢᱟᱱᱮ 17ᱴᱤ ᱫᱚ ᱩᱱᱠᱩ ᱞᱮᱣᱮᱨ, ᱟᱨ ᱦᱩᱭᱩᱜ ᱠᱟᱱᱟ ᱥᱟᱰᱮ ᱨᱮᱭᱟᱜ ᱢᱤᱫᱴᱟᱝ ᱚᱱᱟ᱾ ᱮᱢᱚᱜ ᱟᱹᱞᱤᱧ, ᱮᱢᱚᱜ ᱟᱹᱞᱤᱧ, ᱮᱢᱚᱜ ᱟᱹᱞᱤᱧ᱾ ᱦᱮᱸ᱾ ᱮᱱᱠᱷᱟᱱ ᱦᱚᱦᱚᱣᱟᱭ ᱵᱤᱱ᱾ ᱦᱚᱸ, ᱦᱚᱸ, ᱦᱚᱦᱚᱣᱟᱭ᱾ ᱮᱭ ᱴᱩᱝᱠᱤ, ᱮᱭ ᱦᱮᱡ ᱞᱮᱱ ᱢᱮᱥᱮ, ᱱᱟᱹᱭ ᱦᱚᱴᱚᱨ ᱵᱟᱵᱟᱭ ᱧᱮᱞ ᱢᱮ ᱞᱟᱹᱜᱤᱫᱚᱜᱼᱟ᱾ ᱮᱭ ᱴᱩᱝᱠᱤ ᱭᱳ, ᱦᱮᱸ? ᱵᱟᱵᱟ, ᱱᱚᱜᱼᱚ ᱱᱚᱝᱠᱟ ᱢᱟ ᱧᱮᱞ ᱛᱟᱭ ᱵᱤᱱ ᱚᱠᱟ ᱞᱮᱠᱟ ᱠᱚ ᱞᱟᱛᱟᱨ ᱟᱠᱟᱫ ᱛᱟᱭᱟ ᱵᱚᱦᱚᱜ᱾ ᱵᱮᱥ ᱞᱮᱠᱟ ᱠᱷᱟᱹᱲᱤ ᱱᱟᱹᱲᱤ ᱵᱤᱱ ᱥᱮ᱾ ᱚᱠᱟ ᱚᱱᱛᱮ ᱵᱟᱹᱴᱤ ᱵᱟᱹᱭᱨᱤ ᱠᱚᱛᱮ ᱤᱫᱤ ᱫᱚ ᱯᱚᱨᱮ ᱨᱮᱦᱚᱸ ᱠᱚ ᱞᱟᱛᱟᱨ ᱟᱠᱟᱫ ᱛᱟᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱠᱷᱟᱹᱲᱤᱭᱟᱹᱧ, ᱠᱷᱟᱹᱲᱤᱭᱟᱹᱧ, ᱠᱷᱟᱹᱲᱤᱭᱟᱹᱧ᱾ ᱟᱨ ᱠᱷᱟᱹᱲᱤᱭᱟᱹᱧ, ᱟᱯᱮᱭᱟᱜ ᱵᱚᱸᱜᱟ ᱫᱚ ᱚᱠᱟ ᱥᱮᱱ ᱛᱮ ᱵᱚᱞᱚᱱ ᱠᱟᱱᱟ? ᱟᱪᱪᱷᱟ, ᱪᱮᱫ ᱛᱟᱭ ᱧᱩᱛᱩᱢ? ᱪᱩᱝᱜᱤ ᱵᱟᱥᱠᱮ᱾ ᱪᱩᱝᱜᱤ? ᱦᱳᱭ᱾ ᱭᱟ, ᱩᱱᱤ ᱪᱮᱫ ᱠᱟᱱ ᱛᱟᱭ? ᱪᱩᱝᱜᱤ ᱵᱟᱥᱠᱮ? ᱦᱳᱭ᱾ ᱟᱯᱮ ᱯᱮ ᱠᱟᱹᱴᱤᱡ ᱠᱷᱟᱹᱲᱤ ᱧᱚᱜ ᱞᱮᱜᱮ᱾ ᱭᱟ, ᱭᱟ, ᱱᱩᱭ ᱠᱩᱲᱤ ᱜᱤᱫᱽᱨᱟᱹ ᱢᱟ ᱟᱹᱰᱤ ᱢᱟᱨᱟᱝ ᱵᱚᱨᱚ ᱵᱷᱩᱛᱤᱭᱟ ᱪᱟᱯᱟᱲ ᱠᱟᱛᱮ ᱜᱮᱭᱟ᱾ ᱪᱤᱞᱤ ᱵᱤᱱ ᱞᱟᱹᱭ ᱠᱮᱫ, ᱵᱚᱨᱚ ᱵᱷᱩᱛ? ᱵᱚᱨᱚ ᱵᱷᱩᱛ ᱫᱚ ᱤᱧ ᱜᱮ ᱯᱟᱞᱮ᱾ ᱵᱚᱨᱚ ᱵᱷᱩᱛ ᱪᱟᱯᱟᱲ ᱠᱟᱛᱮ ᱟᱹᱰᱤ ᱢᱟᱨᱟᱝ᱾ ᱢᱮᱱᱠᱷᱟᱱ ᱪᱮᱫᱟᱜ ᱱᱩᱭ ᱫᱚ ᱟᱫᱚ ᱪᱟᱯᱟᱲ ᱠᱟᱫᱮ? ᱱᱩᱭ ᱠᱩᱲᱤ ᱜᱤᱫᱽᱨᱟᱹ ᱠᱩᱞᱤᱭᱮ ᱵᱤᱱ, ᱛᱟᱞᱟ ᱧᱤᱫᱟᱹ 7:30, 12ᱴᱟ, 1, 2ᱴᱟ, ᱠᱚᱢᱚᱨ ᱛᱮ ᱩᱭᱩ ᱯᱚᱴᱚᱢ ᱠᱟᱛᱮ ᱩᱱᱤ ᱫᱚ ᱵᱷᱩᱛ ᱯᱷᱤᱞᱢ ᱮ ᱧᱮᱞᱮᱜᱼᱟ᱾ ᱴᱷᱤᱠ ᱠᱟᱛᱷᱟ ᱵᱤᱱ ᱞᱟᱹᱭ ᱠᱟᱜ ᱵᱟᱵᱟ, ᱴᱷᱤᱠ ᱠᱟᱛᱷᱟ ᱵᱤᱱ ᱞᱟᱹᱭ ᱠᱟᱜ᱾ ᱱᱩᱭ ᱤᱧ ᱦᱚᱧ ᱧᱮᱞ ᱟᱠᱟᱫᱮᱭᱟ᱾ ᱛᱟᱦᱞᱮ ᱟᱫᱷᱟ ᱧᱤᱫᱟᱹ 12ᱴᱟ ᱜᱩᱴᱮ ᱜᱟᱱ ᱚᱠᱛᱮ ᱠᱚᱢᱚᱨ ᱛᱮ ᱯᱚᱴᱚᱢ ᱠᱟᱛᱮ ᱚᱱᱟ ᱵᱷᱩᱛ ᱯᱷᱤᱞᱢ ᱱᱩᱭ ᱫᱚ ᱱᱤᱦᱟᱹᱛ ᱧᱮᱞ ᱟᱠᱟᱫ ᱜᱮᱭᱟ᱾ ᱟᱫᱚ ᱟᱫᱷᱟ ᱧᱤᱫᱟᱹ ᱢᱳᱵᱟᱭᱤᱞ ᱮᱢ ᱧᱮᱞᱟ, ᱵᱷᱩᱛ ᱯᱷᱤᱞᱢ ᱮᱢ ᱧᱮᱞᱟ, ᱵᱟᱝ, ᱵᱟᱝ, ᱧᱮᱞᱟᱢ, ᱚᱠᱟ ᱞᱮᱠᱟ ᱠᱚ ᱞᱟᱛᱟᱨ ᱠᱟᱜ ᱛᱟᱢᱟ, ᱧᱮᱞᱟᱢ᱾ ᱪᱮᱠᱟ ᱵᱟᱭ ᱧᱮᱞᱟ, ᱧᱮᱞ ᱜᱮᱭᱟᱭ᱾ ᱟᱞᱚᱢ ᱵᱮᱥᱛᱚ, ᱟᱞᱚᱢ ᱵᱮᱥᱛᱚ, ᱤᱧ ᱛᱮ ᱧᱮᱞ ᱥᱮ, ᱦᱚᱴᱚᱜ ᱥᱤᱫᱷᱟᱹ ᱛᱮ᱾ ᱟᱫᱚ ᱵᱟᱵᱟ ᱢᱟ ᱪᱮᱫ ᱞᱮᱠᱟ ᱨᱮ ᱥᱤᱫᱷᱟᱹᱜ ᱛᱟᱭᱟ? ᱦᱮᱸ, ᱦᱚᱴᱚᱜ ᱥᱤᱫᱷᱟᱹ ᱛᱮ, ᱵᱟᱝ, ᱠᱟᱹᱴᱤᱡ ᱡᱷᱟᱲ ᱧᱚᱜ ᱜᱮᱭᱟ᱾ ᱩᱱᱤ ᱵᱚᱨᱚᱢ ᱵᱷᱩᱛ ᱠᱟᱹᱴᱤᱡ ᱡᱷᱟᱲ ᱩᱰᱩᱠ ᱜᱮᱭᱟ᱾ ᱢᱟ, ᱚᱱᱟ ᱯᱤᱸᱰᱟᱹ ᱨᱮ ᱜᱤᱛᱤᱡ ᱧᱚᱜᱟᱭ ᱢᱮᱥᱮ᱾ ᱦᱳᱭ, ᱚᱱᱟ ᱯᱤᱸᱰᱟᱹ ᱨᱮ ᱜᱤᱛᱤᱡ ᱧᱚᱜ᱾ ᱪᱚᱞᱚ, ᱪᱚᱞᱚ᱾ ᱩᱱᱤ ᱵᱚᱨᱚᱢ ᱵᱷᱩᱛ ᱠᱟᱹᱴᱤᱡ ᱞᱟᱝ ᱡᱷᱟᱲ ᱧᱚᱜ ᱜᱮᱭᱟ᱾ ᱦᱮᱸ, ᱦᱮᱸ᱾ ᱦᱮᱸ, ᱦᱮᱸ᱾ ᱦᱟᱲᱟᱢ ᱵᱟᱵᱟ, ᱦᱟᱲᱟᱢ ᱵᱟᱵᱟ, ᱥᱮᱨᱮᱧ ᱧᱚᱜᱚᱜ ᱢᱮ ᱟᱢ ᱫᱚ᱾ ᱥᱮᱨᱮᱧ ᱧᱚᱜᱚᱜ ᱢᱮ᱾ ᱩᱱᱤ ᱵᱚᱨᱚᱢ ᱵᱷᱩᱛ ᱥᱟᱶ ᱱᱚᱝᱠᱟ ᱚᱠᱟ ᱥᱮᱱ ᱛᱮ ᱵᱚᱞᱚ ᱟᱠᱟᱱᱟ, ᱧᱮᱞᱮ ᱢᱮ ᱪᱮᱫ ᱞᱮᱠᱟᱧ ᱡᱷᱟᱲᱮ ᱠᱟᱱᱟ᱾ ᱵᱚᱛᱚᱨ ᱜᱤᱧ ᱡᱷᱟᱲᱮ ᱠᱟᱱᱟ, ᱟᱢ ᱫᱚ ᱟᱞᱚᱢ ᱵᱚᱛᱚᱨᱚᱜᱼᱟ, ᱦᱮᱸ? ᱟᱞᱚᱢ ᱵᱚᱛᱚᱨᱚᱜᱼᱟ᱾ ᱦᱚᱴᱚᱜ ᱜᱮ ᱡᱷᱟᱲᱮ ᱢᱮ ᱛᱚ᱾ ᱦᱚᱴᱚᱜ ᱜᱮ ᱡᱷᱟᱲᱮ ᱢᱮ, ᱦᱚᱴᱚᱜ ᱜᱮ᱾ ᱪᱮᱫ ᱠᱟ ᱠᱟᱹᱢᱤ? ᱱᱚᱝᱠᱟ ᱛᱮᱜᱮ ᱩᱱᱤ ᱫᱚ ᱯᱚᱨᱟ ᱫᱚ ᱵᱟᱹᱵᱤᱱ ᱚᱛᱟ ᱜᱚᱡᱮᱭᱟ᱾ ᱱᱚᱝᱠᱟ ᱛᱮᱫᱚ ᱵᱟᱹᱵᱤᱱ ᱚᱛᱟ ᱜᱚᱡᱮᱭᱟ᱾ ᱪᱮᱫ ᱠᱟ ᱠᱟᱱ ᱛᱟᱹᱵᱤᱱᱟ ᱱᱚᱣᱟ ᱫᱚ? ᱱᱚᱣᱟ ᱫᱚ ᱯᱷᱚᱨᱡᱤ ᱡᱷᱟᱲ, ᱯᱷᱚᱨᱡᱤ᱾ ᱟᱫᱚ ᱚᱱᱟ ᱢᱮᱱᱛᱮ ᱛᱟᱹᱨᱩᱵ ᱞᱮᱠᱟ ᱫᱚ ᱪᱮᱫᱟᱜ ᱵᱤᱱ ᱪᱟᱞᱟᱣᱟᱭ ᱠᱟᱱᱟ? ᱩᱱᱤ ᱫᱚ ᱵᱟᱢ ᱵᱚᱞᱚ ᱦᱚᱪᱚ ᱞᱮᱠᱷᱟᱱ ᱩᱱᱤ ᱵᱷᱩᱛ ᱫᱚᱭ ᱩᱰᱩᱠ ᱠᱚᱣᱟ ᱵᱟᱭ? ᱟᱫᱚ ᱚᱱᱟ ᱫᱚ ᱵᱮᱥ ᱛᱮᱫᱚ ᱵᱟᱹᱵᱤᱱ ᱡᱟᱦᱟᱸ ᱫᱟᱲᱮᱭᱟᱭ ᱠᱟᱱᱟ᱾ ᱵᱮᱥ ᱛᱮᱫᱚ ᱩᱱᱤ ᱵᱷᱩᱛ ᱫᱚᱭ ᱩᱰᱩᱠ ᱠᱚᱣᱟ᱾ ᱵᱟᱭ ᱵᱮᱥᱚᱜᱼᱟ᱾ ᱚᱱᱟ ᱛᱮᱫᱚ ᱵᱮᱥᱚᱜᱼᱟ᱾ ᱢᱟ ᱛᱚᱵᱮ ᱛᱟᱦᱮᱱᱚᱜᱼᱟᱭ ᱚᱱᱠᱟ ᱜᱮ᱾ ᱵᱟᱭ ᱵᱮᱥᱚᱜᱼᱟ᱾ ᱤᱧ ᱫᱚᱧ ᱯᱷᱳᱱ ᱞᱮᱫ ᱜᱮᱭᱟ᱾ ᱚᱱᱠᱟ ᱫᱚ ᱵᱟᱭ ᱵᱮᱥᱚᱜᱼᱟ᱾ ᱵᱟᱝᱟ ᱟᱯᱮ᱾ ᱢᱚᱡᱽ ᱛᱮ, ᱢᱚᱡᱽ ᱛᱮ, ᱢᱟᱱᱮ ᱵᱮᱥ ᱛᱮ, ᱵᱷᱟᱹᱜᱤ ᱛᱮ ᱡᱟᱲᱮ ᱵᱤᱱ ᱥᱮ᱾ ᱵᱷᱟᱹᱜᱤ ᱛᱮᱫᱚ ᱩᱱᱤ ᱵᱚᱲᱚ ᱵᱷᱩᱛ ᱫᱚ ᱪᱮᱫ ᱞᱮᱠᱟ ᱥᱤᱞᱜᱟᱹ ᱛᱮ ᱵᱚᱞᱚ ᱟᱠᱟᱱᱟ᱾ ᱟᱹᱵᱤᱱ ᱱᱚᱝᱠᱟ ᱵᱤᱱ ᱡᱟᱲᱮ ᱠᱟᱱ ᱠᱷᱟᱱ ᱤᱧᱟᱹᱜ ᱠᱚᱲᱟᱢ ᱠᱷᱚᱱ ᱠᱚᱞᱡᱟ ᱯᱷᱟᱹᱴᱤ ᱚᱰᱚᱠᱚᱜ ᱠᱟᱱ ᱞᱮᱠᱟᱧ ᱵᱩᱡᱷᱟᱹᱣ᱾ ᱵᱷᱟᱹᱜᱤ ᱛᱮ, ᱵᱷᱟᱹᱜᱤ ᱛᱮ ᱡᱟᱲᱮ ᱵᱤᱱ ᱥᱮ᱾ ᱟᱪᱪᱷᱟ, ᱵᱷᱟᱹᱜᱤ ᱛᱮ᱾ ᱤᱧᱤᱧ ᱵᱟᱲᱟᱭᱟ, ᱤᱧ᱾ ᱟᱪᱪᱷᱟ, ᱴᱷᱤᱠ ᱜᱮᱭᱟ᱾ ᱤᱧᱤᱧ ᱵᱟᱲᱟᱭᱟ᱾ ᱟᱨ ᱢᱤᱫᱴᱟᱝ ᱢᱟᱱᱛᱟᱨᱤᱧ ᱯᱷᱩᱸᱠᱟᱹᱣᱟᱭᱟ᱾ ᱚᱱᱟ ᱢᱟᱱᱛᱟᱨ ᱨᱮ ᱡᱩᱫᱤ ᱵᱮᱥ ᱨᱮ ᱵᱮᱥ ᱮᱱᱟ, ᱟᱨ ᱵᱟᱝᱠᱷᱟᱱ ᱤᱧ ᱫᱚᱧ ᱵᱟᱜᱟᱣ ᱮᱱᱟ᱾ ᱫᱮ, ᱟᱹᱜᱩᱭ, ᱟᱹᱜᱩᱭ᱾ ᱟᱹᱜᱩᱭ᱾ ᱟᱹᱜᱩᱭ ᱢᱮ, ᱟᱹᱜᱩᱭ ᱢᱮ, ᱫᱮ, ᱫᱮ᱾ ᱦᱮᱸ, ᱦᱮᱸ᱾ ᱦᱟᱲᱟᱢ ᱵᱟᱵᱟ, ᱦᱟᱲᱟᱢ ᱵᱟᱵᱟ, ᱟᱢ ᱫᱚ ᱟᱨᱦᱚᱸ ᱥᱟᱭᱤᱰ ᱧᱚᱜᱚᱜ ᱢᱮ᱾ ᱥᱟᱭᱤᱰ ᱧᱚᱜᱚᱜ ᱢᱮ ᱟᱢ ᱫᱚ᱾ ᱱᱚᱣᱟ ᱫᱚ ᱱᱤᱛᱚᱜ ᱫᱚ ᱢᱟᱱᱛᱟᱨ ᱠᱟᱱᱟ, ᱵᱤᱥ ᱢᱚᱱᱛᱚᱨ ᱠᱟᱛᱮ ᱞᱮᱱ ᱠᱷᱟᱱ ᱜᱮ ᱵᱩᱡᱷᱟᱹᱣ ᱜᱮ ᱪᱟᱴᱩ ᱥᱤᱨᱤ᱾ ᱟᱢ ᱫᱚ ᱞᱟᱛᱟᱨ ᱥᱮᱫ ᱟᱬᱜᱚ ᱦᱟᱛᱟᱲ ᱢᱮ, ᱞᱟᱛᱟᱨ ᱥᱮᱫ᱾ ᱦᱮᱸ, ᱢᱟᱱᱛᱟᱨ ᱠᱟᱱᱟ᱾ ᱢᱟᱱᱛᱟᱨ ᱠᱟᱱᱟ, ᱟᱞᱚᱢ ᱵᱚᱛᱚᱨᱚᱜᱼᱟ ᱟᱢ ᱫᱚ᱾ ᱨᱟᱭᱨᱟ, ᱟᱸᱡᱚᱢ ᱟᱭ ᱯᱮ᱾ ᱦᱳᱭ, ᱦᱳᱭ᱾ ᱤᱧᱤᱡ ᱦᱚᱯᱚᱱ ᱮᱨᱟ ᱯᱩᱨᱟᱹ ᱥᱤᱫᱷᱟᱹᱭᱮᱱ ᱛᱟᱭᱟ ᱵᱚ᱾ ᱯᱩᱨᱟᱹ ᱥᱤᱫᱷᱟᱹᱭᱮᱱ ᱛᱟᱭᱟ, ᱯᱩᱨᱟᱹ ᱥᱤᱫᱷᱟᱹᱭᱮᱱ ᱛᱟᱭᱟ᱾ ᱯᱩᱨᱟᱹ ᱥᱤᱫᱷᱟᱹ ᱩᱛᱟᱹᱨᱮᱱ ᱛᱟᱭᱟ᱾ ᱮᱭ ᱪᱩᱲᱤ, ᱩᱱᱟᱹᱜ ᱫᱤᱱ ᱯᱚᱨᱮ ᱟᱢᱟᱜ ᱵᱚᱦᱚᱜ ᱥᱤᱫᱷᱟᱹ ᱠᱟᱱᱟ, ᱚᱠᱟ ᱞᱮᱠᱟᱢ ᱵᱩᱡᱷᱟᱹᱣᱮᱫᱼᱟ ᱭᱳ? ᱮ ᱵᱟ, ᱦᱮᱸ᱾ ᱤᱧ ᱢᱟ ᱯᱩᱨᱟᱹ ᱦᱚᱲᱢᱚ ᱠᱚ ᱨᱩᱢᱩᱭ ᱠᱟᱱᱟ᱾ ᱦᱚᱲᱢᱚ ᱠᱚ ᱨᱩᱢᱩᱭ ᱜᱮᱢ ᱵᱩᱡᱷᱟᱹᱣᱮᱫᱼᱟ? ᱪᱮᱫ ᱞᱮᱠᱟᱨᱮ ᱨᱩᱢᱩᱭ ᱫᱚᱢ ᱵᱩᱡᱷᱟᱹᱣᱮᱫᱼᱟ? ᱮ ᱵᱟ, ᱦᱮᱸ? ᱤᱧ ᱢᱟ ᱱᱚᱝᱠᱟᱱᱟᱜ ᱢᱟᱱᱛᱟᱨ ᱢᱟ ᱛᱤᱥ ᱦᱚᱸ ᱵᱟᱹᱧ ᱟᱸᱡᱚᱢ ᱟᱠᱟᱫ ᱛᱟᱦᱮᱸᱫ᱾ ᱢᱮᱱᱠᱷᱟᱱ ᱛᱮᱦᱮᱧ ᱟᱹᱱᱤᱡ ᱱᱚᱣᱟ ᱢᱟᱱᱛᱟᱨ ᱫᱚᱧ ᱟᱸᱡᱚᱢᱮᱜᱼᱟ᱾ ᱛᱮᱦᱮᱧ ᱮᱱᱟᱢ ᱟᱸᱡᱚᱢᱮᱜᱼᱟ? ᱦᱳᱭ᱾ ᱚᱠᱟ ᱞᱮᱠᱟᱱᱟᱜ ᱢᱟᱱᱛᱟᱨ ᱠᱟᱱᱟ ᱢᱟᱥᱮ ᱞᱟᱹᱭ ᱧᱚᱜ ᱟᱹᱧ ᱢᱮ᱾ ᱮ ᱵᱟ, ᱦᱟᱱᱟ ᱜᱮ᱾ ᱦᱟᱱᱟ ᱫᱚ, ᱦᱟᱱᱟ ᱫᱚ ᱟᱨᱦᱚᱸ ᱪᱮᱫ? ᱮ ᱵᱟ, ᱦᱟᱱᱟ ᱜᱮ᱾ ᱭᱟ, ᱦᱟᱱᱟ ᱫᱚ ᱪᱮᱫ? ᱦᱮᱸ᱾ ᱦᱮᱸ᱾ ᱵᱟᱵᱟ᱾ ᱦᱮᱸ᱾ I love you. I love you. ᱫᱚ ᱢᱟᱱᱛᱟᱨ ᱵᱟᱯᱞᱟ᱾ ᱵᱮᱥ ᱮᱱᱟ ᱥᱮ ᱵᱟᱝ? ᱵᱮᱥ ᱢᱟᱭ ᱵᱮᱥ ᱮᱱ ᱜᱮ, ᱟᱫᱚ I love you ᱫᱚ ᱢᱟᱱᱛᱟᱨ᱾ ᱱᱮᱛᱟᱨ ᱵᱚᱸᱜᱟ ᱵᱩᱨᱩ ᱠᱚᱨᱮ ᱤᱝᱞᱤᱥ ᱠᱚᱛᱮ ᱠᱚ ᱨᱚᱲ ᱠᱟᱱᱟ ᱭᱟ᱾ ᱦᱚᱞᱟ ᱢᱟᱦᱫᱮᱨ ᱜᱮ ᱯᱮᱲᱟ ᱧᱩᱛᱩᱢ ᱞᱟᱜᱟᱣ ᱠᱮᱫ ᱠᱚᱣᱟ᱾ ᱢᱤᱫᱴᱮᱱ ᱜᱚᱸᱥᱟᱭ ᱧᱮᱞ ᱛᱮ ᱯᱷᱟᱱᱴᱤ ᱠᱟᱛᱮ ᱦᱮᱡ ᱮᱱᱟ᱾ ᱫᱤᱥᱟᱹ ᱠᱟᱛᱮ ᱦᱮᱡ ᱮᱱᱟ᱾ I love you ᱫᱚ ᱵᱟᱠᱷᱮᱲ ᱠᱟᱱᱟ, ᱵᱟᱠᱷᱮᱲ᱾ ᱜᱚᱸᱥᱟᱭ, ᱤᱧᱟᱹᱜ ᱠᱟᱹᱢᱤ ᱜᱟᱱᱚᱜᱼᱟ ᱥᱮ ᱵᱟᱝᱟ? ᱤᱝᱞᱤᱥ ᱛᱮ ᱯᱟᱨᱟᱭ ᱢᱮᱱ ᱠᱮᱜᱼᱟ, "ᱥᱤᱭᱳᱨ, ᱥᱤᱭᱳᱨ, ᱥᱤᱭᱳᱨ᱾" ᱦᱩᱭ ᱠᱚᱜᱼᱟ, ᱱᱮᱛᱟᱨ ᱢᱟ ᱵᱟᱯᱞᱟ ᱠᱚᱨᱮ ᱢᱟ ᱱᱮᱛᱟᱨ ᱢᱟ ᱱᱚᱝᱠᱟ ᱜᱮ ᱴᱟᱢᱟᱠ ᱛᱩᱢᱫᱟᱜ ᱦᱚᱸᱠᱚ ᱵᱚᱱ ᱤᱫᱤ ᱠᱮᱜᱼᱟ᱾ ᱱᱮᱛᱟᱨ ᱢᱟᱠᱚ ᱰᱤᱡᱮ ᱠᱮᱜᱼᱟ, ᱰᱷᱟᱪᱟᱠ, ᱰᱷᱟᱪᱟᱠ, ᱰᱷᱟᱪᱟᱠ᱾ ᱚᱱᱠᱟ ᱜᱮ ᱯᱟᱞᱮ ᱵᱚᱸᱜᱟ ᱵᱩᱨᱩ, ᱤᱧᱤᱡ ᱦᱚᱯᱚᱱ ᱮᱨᱟ ᱥᱚᱡᱷᱮ ᱛᱟᱭᱟ, ᱤᱧ ᱫᱚ ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱟᱫᱚ ᱫᱩ ᱚᱱᱟ 50,000 ᱴᱟᱠᱟ ᱠᱚ ᱡᱩᱜᱟᱹᱲ ᱢᱮ ᱫᱩ᱾ ᱮᱭ ᱪᱩᱝᱠᱤ, ᱵᱤᱨᱮᱱ ᱠᱟᱠᱟ ᱛᱟᱠᱚ ᱚᱲᱟᱜ ᱤᱧ ᱪᱟᱞᱟᱣ ᱧᱚᱜᱚᱜᱼᱟ, ᱚᱸᱰᱮ ᱠᱷᱚᱱ ᱠᱤᱪᱷᱩ ᱯᱩᱭᱥᱟᱹᱧ ᱟᱹᱜᱩᱭᱟ, ᱚᱱᱠᱟᱛᱮ ᱩᱱᱠᱩ ᱞᱮᱵᱟᱨ ᱠᱚᱧ ᱟᱹᱜᱩ ᱛᱚᱨᱟ ᱠᱚᱣᱟ, ᱦᱮᱸ᱾ ᱟᱫᱚ ᱤᱱᱟᱹ ᱵᱷᱤᱛᱤᱨ ᱨᱮ ᱫᱟᱠᱟ ᱠᱚ ᱡᱚᱢ ᱠᱟᱜᱼᱟ ᱥᱮ ᱵᱟᱝ, ᱦᱟᱯᱮ ᱥᱮᱧ ᱠᱩᱞᱤ ᱞᱮᱜᱮ, ᱦᱮᱸ ᱥᱮ᱾ ᱟᱪᱪᱷᱟ ᱵᱟᱵᱟ, ᱫᱟᱠᱟ ᱫᱟᱜ ᱢᱟᱹᱰᱤ ᱠᱚᱵᱤᱱ ᱡᱚᱢ ᱛᱚᱨᱟ ᱟᱠᱟᱫᱼᱟ ᱥᱮ ᱵᱟᱝ? ᱵᱟᱝᱟ, ᱵᱟᱝᱟ, ᱮᱱᱟᱝ ᱥᱮᱛᱟᱜ ᱨᱮ ᱫᱚ ᱫᱟᱠᱟ ᱦᱚᱸ ᱵᱟᱹᱧ ᱡᱚᱢ ᱟᱠᱟᱫ, ᱫᱟᱜ ᱠᱚᱦᱚᱸ ᱵᱟᱹᱧ ᱧᱩ ᱟᱠᱟᱫ᱾ ᱟᱫᱚ ᱫᱟᱜ ᱥᱤᱯᱴᱟᱹ ᱠᱚ ᱧᱟᱢᱚᱜ ᱠᱷᱟᱱ ᱞᱤᱧ ᱫᱚᱦᱚ ᱛᱚᱨᱟ ᱠᱟᱜᱼᱟ᱾ ᱧᱟᱢᱚᱜᱼᱟ, ᱱᱤᱦᱟᱹᱛ ᱜᱮ ᱧᱟᱢᱚᱜᱼᱟ ᱥᱮ᱾ ᱮᱭ, ᱢᱟ, ᱢᱟ, ᱞᱩ ᱦᱟᱛᱟᱲᱟᱭ ᱢᱮ ᱫᱟᱜ ᱢᱟᱹᱰᱤ ᱠᱚ᱾ ᱟᱪᱪᱷᱟ, ᱟᱹᱞᱤᱧ ᱤᱱᱟᱹᱛᱮ ᱩᱱᱠᱩ ᱞᱮᱵᱟᱨ ᱠᱚᱞᱤᱧ ᱡᱚᱜᱟᱲ ᱟᱹᱜᱩ ᱞᱮᱠᱚ᱾ ᱦᱮᱸ, ᱡᱚᱜᱟᱲ ᱟᱹᱜᱩ ᱞᱮᱠᱚ᱾ ᱢᱟ ᱭᱳ, ᱦᱮᱸ, ᱞᱩ ᱦᱟᱛᱟᱲᱟᱭ ᱢᱮ, ᱠᱷᱟᱹᱞᱤᱧ ᱪᱟᱞᱟᱜᱼᱟ ᱟᱨᱤᱧ ᱦᱮᱡ ᱮᱱ ᱜᱮ᱾ ᱮᱭ ᱭᱳ, ᱮᱭ ᱭᱳ, ᱩᱛᱩ ᱢᱟ ᱵᱟᱹᱱᱩᱜ ᱫᱚ ᱭᱳ, ᱵᱟᱨᱭᱟ ᱜᱟᱱ ᱥᱩᱠᱟᱹᱨ ᱨᱟᱯᱟᱜ ᱟᱭ ᱢᱮ᱾ ᱦᱟᱲᱟᱢ ᱵᱟᱵᱟ, ᱦᱟᱲᱟᱢ ᱵᱟᱵᱟ, ᱤᱧ ᱫᱚ ᱵᱩᱞᱩᱝ ᱥᱟᱞᱟᱜ ᱦᱚᱸᱧ ᱡᱚᱢ ᱠᱟᱜ ᱜᱮᱭᱟ᱾ ᱟᱪᱪᱷᱟ, ᱵᱟᱝᱟ, ᱵᱟᱠᱷᱟᱱ ᱯᱮᱸᱭᱟᱡᱽ ᱨᱮᱦᱚᱸ ᱜᱮᱫ ᱟᱭ ᱢᱮ᱾ ᱵᱟᱝᱟ, ᱵᱟᱝᱟ, ᱤᱧ ᱫᱚ ᱵᱩᱞᱩᱝ ᱥᱟᱞᱟᱜ ᱤᱧ ᱡᱚᱢᱟ᱾ ᱟᱪᱪᱷᱟ᱾ ᱟᱞᱚᱢ ᱦᱤᱡᱩᱜᱼᱟ, ᱫᱚᱨᱠᱟᱨ ᱵᱟᱹᱱᱩᱜᱼᱟ ᱟᱢᱟᱜ ᱫᱚ᱾ ᱩᱱᱤ ᱢᱟᱹᱱᱰᱩ ᱫᱚ ᱤᱧᱤᱡ ᱜᱮ᱾ ᱪᱟᱞᱟᱜ ᱢᱮ, ᱪᱟᱞᱟᱜ ᱢᱮ, ᱪᱟᱞᱟᱜ ᱢᱮ, ᱨᱚᱵᱟ ᱦᱟᱲᱟᱢ᱾ ᱚᱲᱟᱜ ᱠᱟᱛᱮ ᱫᱤᱱ ᱜᱮ ᱫᱤᱱ ᱜᱮ ᱚᱱᱟ ᱵᱟᱲᱜᱮ ᱞᱟᱛᱟᱨ ᱠᱷᱚᱱᱮ ᱞᱟᱜᱟ ᱠᱤᱫᱤᱧ, ᱞᱟᱜᱟ ᱠᱤᱫᱤᱧ᱾ ᱚᱱᱟ ᱛᱮᱦᱮᱧ ᱫᱚ ᱱᱚᱜᱼᱚ ᱱᱚᱝᱠᱟ ᱠᱟᱛᱮᱧ ᱦᱮᱡ ᱮᱱᱟ, ᱵᱟᱭ ᱪᱤᱱᱦᱟᱹᱣ ᱫᱟᱲᱮᱭᱟᱫᱤᱧᱟ᱾ ᱮ ᱪᱩᱝᱜᱤ, ᱪᱩᱝᱜᱤ ᱫᱟ᱾ ᱮ ᱪᱩᱝᱜᱤ, ᱚᱠᱟ ᱞᱮᱠᱟᱢ ᱵᱩᱡᱷᱟᱹᱣᱮᱫᱼᱟ? ᱚᱠᱟ ᱞᱮᱠᱟᱧ ᱵᱩᱡᱷᱟᱹᱣᱮᱫᱼᱟ? ᱦᱳᱭ᱾ ᱧᱮᱞᱤᱧ ᱠᱟᱱᱟᱢ ᱟᱨᱦᱚᱸᱢ ᱠᱩᱞᱤᱧ ᱠᱟᱱᱟ, ᱚᱠᱟ ᱞᱮᱠᱟᱧ ᱵᱩᱡᱷᱟᱹᱣᱮᱫᱼᱟ? ᱪᱮᱫ ᱞᱮᱠᱟ? ᱚᱱᱟ ᱜᱮᱥᱮᱢ ᱥᱚᱡᱷᱮ ᱠᱟᱹᱫᱤᱧᱟ᱾ ᱤᱧ ᱫᱚ ᱢᱟ ᱦᱟᱱᱛᱮ ᱦᱚᱸ ᱵᱟᱝᱟ, ᱱᱟᱛᱮ ᱦᱚᱸ ᱵᱟᱝ᱾ ᱪᱮᱫ ᱞᱮᱠᱟᱢ ᱵᱩᱡᱷᱟᱹᱣ ᱠᱮᱫᱟ? ᱢᱟᱱᱮ ᱰᱟᱭᱨᱮᱠᱴ ᱠᱚᱴ ᱠᱚᱴᱚ᱾ ᱦᱳᱭ᱾ ᱭᱟ, ᱱᱚᱣᱟ ᱴᱳᱴᱳ ᱨᱮᱱᱟᱜ ᱢᱟᱱᱛᱟᱨ ᱵᱟᱭ ᱵᱟᱹᱧ ᱵᱟᱰᱟᱭ ᱜᱮᱭᱟ᱾ ᱤᱧ ᱫᱚ ᱡᱟᱦᱟᱸ ᱞᱮᱠᱟ ᱨᱮᱜᱮ ᱵᱮᱥ ᱠᱟᱹᱧ ᱢᱮ᱾ ᱦᱮᱸ, ᱦᱮᱸ, ᱵᱮᱥ ᱵᱤᱱ, ᱵᱮᱥ ᱵᱤᱱ᱾ ᱵᱮᱥ ᱵᱤᱱ, ᱵᱮᱥ ᱵᱤᱱ᱾ ᱟᱨ ᱢᱤᱫᱴᱮᱱ ᱱᱚᱝᱠᱟᱱᱟᱜ ᱢᱟᱱᱛᱟᱨᱤᱧ ᱪᱮᱫ ᱟᱠᱟᱫᱟ᱾ ᱚᱱᱟ ᱢᱟᱱᱛᱟᱨ ᱫᱚ ᱟᱹᱰᱤ ᱰᱮᱧᱡᱟᱨ ᱜᱮᱭᱟ᱾ ᱴᱷᱤᱠ ᱜᱮᱭᱟ, ᱴᱷᱤᱠ ᱜᱮᱭᱟ, ᱵᱮᱥ ᱠᱟᱢ ᱠᱟᱱᱟ᱾ ᱱᱚᱣᱟ ᱫᱚ ᱦᱩᱭᱩᱜ ᱠᱟᱱᱟ ᱴᱩᱰᱟᱹᱝ ᱢᱟᱱᱛᱟᱨ, ᱦᱳᱭ᱾ ᱱᱚᱣᱟ ᱴᱩᱰᱟᱹᱝ ᱢᱟᱱᱛᱟᱨ ᱛᱮᱫᱚ ᱵᱮᱥ ᱦᱮᱸ? ᱮ ᱯᱮᱲᱟ ᱢᱟᱹᱭ, ᱱᱚᱛᱮ ᱠᱚ ᱦᱤᱡᱩᱜ ᱢᱮ᱾ ᱱᱚᱣᱟ ᱫᱚ ᱱᱟ ᱴᱩᱰᱟᱹᱝ ᱢᱟᱱᱛᱟᱨ ᱜᱮ᱾ ᱮ ᱯᱮᱲᱟ ᱢᱟᱹᱭ᱾ ᱦᱳᱭ ᱱᱟ ᱴᱷᱩᱲᱩ ᱤᱧ ᱜᱮ᱾ ᱱᱚᱣᱟ ᱫᱚ ᱪᱮᱫ ᱪᱤᱠᱟᱹ? ᱵᱟᱢ ᱵᱩᱡᱷᱟᱹᱣᱮᱫᱼᱟ? ᱟᱢ ᱵᱟᱵᱟ ᱯᱟᱨᱟ ᱫᱤᱱ ᱫᱚ ᱚᱱᱟ ᱵᱟᱲᱜᱮ ᱞᱟᱛᱟᱨ ᱠᱷᱚᱱᱟᱜ ᱞᱟᱜᱟ ᱠᱤᱫᱤᱧ, ᱞᱟᱜᱟ ᱠᱤᱫᱤᱧ, ᱞᱟᱜᱟ ᱠᱤᱫᱤᱧ᱾ ᱟᱫᱚᱧ ᱢᱮᱱᱮᱫᱼᱟ, ᱫᱩᱞᱟᱹᱲ ᱠᱷᱟᱹᱛᱤᱨ ᱡᱟᱦᱟᱱᱟᱜ ᱜᱮ ᱪᱤᱠᱟᱹ ᱦᱩᱭᱩᱜᱼᱟ᱾ ᱫᱩᱞᱟᱹᱲ ᱠᱷᱟᱹᱛᱤᱨ ᱟᱭᱳ ᱵᱟᱵᱟ ᱥᱟᱡᱟᱣ ᱠᱟᱛᱮ ᱞᱤᱧ ᱥᱮᱱᱚᱜ᱾ ᱟᱫᱚ ᱟᱭᱳ ᱢᱟ ᱵᱟᱹᱧ ᱥᱟᱡᱟᱣ ᱫᱟᱲᱮᱭᱟᱜᱼᱟ, ᱵᱟᱵᱟ ᱥᱟᱡᱟᱣ ᱠᱟᱛᱮ ᱦᱮᱡ ᱟᱠᱟᱱ᱾ ᱟᱢ ᱫᱚ ᱛᱚᱵᱮ ᱵᱟᱵᱟ ᱫᱚ ᱵᱟᱝ ᱠᱟᱱᱟ᱾ ᱵᱟᱵᱟ ᱫᱚ ᱵᱟᱝ ᱠᱟᱱᱟ᱾ ᱵᱟᱲᱜᱮ ᱞᱟᱛᱟᱨ ᱨᱮ ᱤᱧ ᱜᱮ ᱚᱱᱟ ᱵᱟᱲᱜᱮ ᱞᱟᱛᱟᱨ ᱨᱮ ᱟᱴᱯᱟᱴ ᱮᱱ ᱛᱟᱦᱮᱸᱫ᱾ ᱤᱱᱟᱹ ᱦᱤᱞᱳᱜ ᱦᱚᱸ ᱛᱚᱵᱮ ᱟᱢ ᱜᱮ ᱵᱟᱲᱜᱮ ᱞᱟᱛᱟᱨ ᱨᱮ ᱦᱮᱡ ᱠᱟᱛᱮ ᱤᱧ ᱵᱟᱵᱟ ᱫᱚ ᱠᱷᱩᱫᱟᱹ ᱠᱮᱫ ᱢᱮᱭᱟ, ᱦᱮᱸ? ᱟᱫᱚ ᱵᱟᱠᱷᱟᱱ ᱟᱞᱮ ᱚᱲᱟᱜ ᱮᱢ ᱦᱮᱡ ᱮᱱᱟ, ᱟᱨᱦᱚᱸ ᱢᱩᱪᱟᱹᱫ ᱨᱮ ᱤᱧ ᱜᱮᱢ ᱧᱟᱢ ᱠᱤᱫᱤᱧᱟ᱾ ᱟᱫᱚ ᱚᱱᱟ ᱟᱢ ᱜᱤᱧ ᱠᱩᱥᱤᱭᱟᱜ ᱠᱟᱱ ᱫᱚ, ᱮᱴᱟᱜ ᱠᱩᱲᱤ ᱴᱷᱮᱱᱤᱧ ᱪᱟᱞᱟᱜ ᱵᱟᱠᱚ ᱪᱮᱴᱟᱜ ᱤᱧᱟ᱾ ᱫᱩᱞᱟᱹᱲ ᱨᱮ ᱤᱱᱟᱹ ᱫᱚ ᱫᱟᱞ ᱫᱚ ᱡᱚᱢ ᱫᱚᱨᱠᱟᱨ᱾ ᱫᱩᱞᱟᱹᱲ ᱨᱮ ᱫᱟᱞ ᱡᱚᱢ᱾ ᱫᱩᱞᱟᱹᱲ ᱠᱷᱟᱹᱛᱤᱨ ᱵᱟᱝ ᱮᱢ ᱧᱮᱞᱟ ᱪᱮᱫ ᱞᱮᱠᱟ ᱠᱟᱛᱮᱧ ᱦᱮᱡ ᱮᱱᱟ? ᱵᱚᱞᱮ ᱟᱭᱳ ᱵᱟᱵᱟ ᱥᱮᱫ ᱛᱮ, ᱟᱭᱳ ᱵᱟᱵᱟ ᱫᱚ ᱪᱮᱫᱟᱜ, ᱵᱟᱵᱟ ᱫᱚ ᱪᱮᱫ ᱥᱟᱡᱟᱣ ᱞᱮᱠᱷᱟᱭᱟ? ᱞᱟᱹᱭᱟᱢ ᱠᱟᱱᱟ, ᱥᱮᱛᱟ ᱯᱩᱥᱤ ᱥᱟᱡᱟᱣ ᱠᱟᱛᱮᱧ ᱦᱤᱡᱩᱜᱼᱟ ᱫᱩᱞᱟᱹᱲ ᱠᱷᱟᱹᱛᱤᱨ ᱫᱚ᱾ ᱥᱮᱫᱟᱭ ᱯᱟᱨᱟ ᱩᱱᱤ ᱵᱟᱨᱚ ᱵᱤᱫᱷᱩᱣᱟᱹ ᱨᱟᱵᱚᱱ ᱮᱸᱜᱟ ᱢᱮᱱ ᱛᱷᱚᱲᱟ ᱠᱚᱠᱚ ᱡᱩᱜᱤ ᱛᱮᱭᱟ, ᱥᱟᱡᱟᱣ ᱠᱟᱛᱮ ᱦᱟᱹᱱᱤ ᱥᱤᱛᱟᱹᱭᱟ ᱠᱩᱢᱵᱩ ᱤᱫᱤ ᱞᱮᱫᱮᱭᱟ᱾ ᱱᱚᱣᱟ ᱠᱩᱲᱤ ᱜᱤᱫᱽᱨᱟᱹ ᱫᱚ ᱱᱟ ᱪᱮᱫ ᱱᱟ? ᱡᱚᱛᱚᱣᱟᱜ ᱥᱮᱛᱟ ᱯᱩᱥᱤ ᱡᱚᱛᱚᱭ ᱥᱟᱡᱟᱣ ᱫᱟᱲᱮᱭᱟᱜᱼᱟ᱾ ᱮ ᱫᱤᱫᱤ, ᱫᱟᱠᱟ ᱟᱹᱰᱤ ᱜᱟᱱ ᱨᱮᱸᱜᱮᱡ ᱟᱠᱟᱫᱤᱧᱟ᱾ ᱫᱟᱠᱟ ᱠᱟᱹᱴᱤᱡ ᱮᱢ ᱧᱚᱜ ᱟᱹᱧ ᱢᱮᱥᱮ᱾ ᱟᱪᱪᱷᱟ, ᱴᱷᱤᱠ ᱜᱮᱭᱟ᱾ ᱟᱞᱮᱭᱟᱜ ᱫᱟᱠᱟ ᱢᱟ ᱢᱮᱱᱟᱜ ᱜᱮᱭᱟ᱾ ᱢᱮᱱᱠᱷᱟᱱ ᱟᱞᱮᱭᱟᱜ ᱫᱟᱠᱟ ᱢᱟ ᱞᱚᱞᱚ ᱫᱟᱠᱟ ᱢᱟ ᱵᱟᱝᱟ᱾ ᱟᱞᱮ ᱫᱚ ᱵᱟᱥᱠᱮ ᱫᱟᱠᱟ᱾ ᱵᱟᱥᱠᱮ ᱫᱟᱠᱟ? ᱦᱮᱸ᱾ ᱴᱷᱤᱠ ᱜᱮᱭᱟ᱾ ᱮ ᱫᱤᱫᱤ, ᱵᱟᱥᱠᱮ ᱫᱟᱠᱟᱢ ᱞᱩᱣᱟᱹᱧ ᱨᱮᱦᱚᱸ, ᱟᱨ ᱡᱩᱫᱤ ᱥᱩᱨ ᱨᱮᱢ ᱛᱟᱦᱮᱸ ᱠᱚᱜᱼᱟ ᱥᱮ, ᱵᱟᱥᱠᱮᱭᱟᱜ ᱦᱚᱸ ᱤᱧ ᱫᱚ ᱞᱚᱞᱚ ᱜᱤᱧ ᱵᱩᱡᱷᱟᱹᱣᱟ᱾ ᱟᱨ ᱵᱩᱞᱩᱝ ᱥᱟᱞᱟᱜ ᱮᱢᱟᱹᱧ ᱨᱮᱦᱚᱸ, ᱵᱩᱞᱩᱝ ᱥᱟᱞᱟᱜ ᱮᱢᱟᱹᱧ ᱨᱮᱦᱚᱸ, ᱟᱨ ᱡᱩᱫᱤ ᱥᱩᱨ ᱨᱮᱢ ᱛᱤᱸᱜᱩ ᱠᱚᱜᱼᱟ ᱥᱮ, ᱤᱧ ᱫᱚ ᱠᱟᱹᱥᱤ ᱡᱤᱞ ᱥᱟᱞᱟᱜ ᱤᱧ ᱡᱚᱢᱮᱫ ᱞᱮᱠᱟᱧ ᱵᱩᱡᱷᱟᱹᱣᱟ᱾ ᱦᱮᱸ ᱥᱮ? ᱟᱪᱪᱷᱟ, ᱴᱷᱤᱠ ᱜᱮᱭᱟ᱾ ᱚᱱᱟ ᱫᱚ ᱚᱲᱟᱜ ᱵᱷᱤᱛᱨᱤ ᱨᱮᱜᱮᱧ ᱮᱢᱟᱢᱟ᱾ ᱴᱷᱤᱠ ᱜᱮᱭᱟ᱾ ᱚᱱᱟ ᱠᱚ ᱡᱚᱢ ᱩᱨᱤᱡ ᱠᱟᱛᱮ, ᱡᱚᱢ ᱵᱤ ᱠᱟᱛᱮ, ᱦᱮᱸ᱾ ᱟᱨ ᱢᱤᱫᱴᱮᱱ ᱱᱚᱝᱠᱟᱱ ᱢᱟᱱᱛᱟᱨᱤᱧ ᱞᱟᱹᱭ ᱟᱢᱟ, ᱵᱩᱰᱷᱤ ᱫᱮᱨᱮᱧ ᱦᱚᱸ ᱵᱟᱢ ᱦᱤᱲᱤᱧ ᱫᱟᱲᱮᱭᱟᱜᱼᱟ᱾ ᱟᱨᱦᱚᱸ ᱢᱟᱱᱛᱟᱨ? ᱡᱩᱫᱤ ᱜᱩᱡᱩᱜ ᱨᱮᱦᱚᱸ, ᱜᱚᱡ ᱠᱟᱛᱮ ᱨᱮᱦᱚᱸ ᱫᱚᱱ ᱵᱮᱨᱮᱫ ᱠᱟᱛᱮ ᱢᱮᱱᱟ, "ᱟᱭᱩ ᱱᱟ, ᱴᱷᱩᱲᱩ ᱫᱟᱫᱟ ᱪᱮᱫ ᱢᱟᱱᱛᱟᱨᱮ ᱞᱟᱹᱭ ᱟᱹᱫᱤᱧᱟ?" ᱴᱷᱤᱠ ᱜᱮᱭᱟ᱾ ᱪᱚᱞᱚ, ᱚᱱᱟ ᱫᱚ ᱚᱲᱟᱜ ᱵᱷᱤᱛᱨᱤ ᱨᱮᱜᱮ᱾ ᱪᱚᱞᱚ, ᱪᱚᱞᱚ, ᱪᱚᱞᱚ᱾ ᱪᱚᱞᱚ᱾